ᱢᱚᱬᱮ ᱜᱚᱴᱮᱱ ᱢᱚᱱᱛᱨᱤ ᱪᱩᱱᱟᱣ ᱨᱮᱠᱚ ᱦᱟᱨᱟᱣ ᱟᱠᱟᱱᱟ᱾ ᱢᱚᱬᱮ ᱜᱚᱴᱮᱱ ᱢᱚᱱᱛᱨᱤ ᱱᱚᱣᱟ ᱤᱞᱮᱠᱥᱚᱱ ᱨᱮᱠᱚ ᱦᱟᱨᱟᱣ ᱮᱱᱟ᱾ ᱛᱚ ᱩᱱᱠᱩ ᱢᱚᱱᱛᱨᱤᱭᱟᱜ ᱧᱩᱛᱩᱢ ᱫᱚ ᱪᱮᱫ ᱠᱟᱱᱟ ᱟᱨ ᱩᱱᱠᱩᱣᱟᱜ ᱯᱚᱫᱽ ᱫᱚ ᱪᱮᱫ ᱛᱟᱦᱮᱸ ᱠᱟᱱᱟ, ᱪᱮᱫ ᱠᱚ ᱢᱚᱱᱛᱨᱤ ᱩᱱᱠᱩ ᱠᱚ ᱛᱟᱦᱮᱸ ᱠᱟᱱᱟ, ᱟᱨ ᱚᱱᱟ ᱥᱟᱶᱛᱮ ᱩᱱᱠᱩ ᱫᱚ ᱛᱤᱱᱟᱹᱜ ᱛᱤᱱᱟᱹᱜ ᱵᱷᱳᱴ ᱛᱮᱠᱚ ᱦᱟᱨᱟᱣ ᱮᱱᱟ ᱟᱨ ᱚᱠᱚᱭ ᱴᱷᱮᱱ ᱠᱚ ᱦᱟᱨᱟᱣ ᱦᱚᱪᱚᱭᱮᱱᱟ, ᱛᱚ ᱚᱱᱟᱜᱮ ᱱᱚᱣᱟ ᱵᱷᱤᱰᱤᱭᱳ ᱨᱮᱵᱚᱱ ᱵᱟᱰᱟᱭᱟ᱾ ᱜᱟᱛᱮ ᱠᱚ, ᱡᱟᱦᱟᱸ ᱵᱤᱫᱷᱟᱱ ᱥᱚᱵᱷᱟ ᱪᱩᱱᱟᱣ 2024, MLA election 2024 ᱡᱟᱦᱟᱸ ᱡᱷᱟᱲᱠᱷᱚᱸᱰ ᱯᱚᱱᱚᱛ ᱨᱮ ᱦᱩᱭᱱᱟ, ᱚᱱᱟ ᱨᱮᱱᱟᱜ ᱡᱟᱦᱟᱸ ᱨᱤᱡᱟᱞᱴ ᱦᱩᱭᱱᱟ, ᱚᱱᱟ ᱨᱮᱱᱟᱜ ᱡᱟᱦᱟᱸ ᱚᱨᱡᱚ ᱠᱚ ᱯᱟᱨᱥᱟᱞ ᱠᱮᱜᱼᱟ, ᱡᱟᱦᱟᱸ ᱫᱚ 23 ᱱᱚᱵᱷᱮᱢᱵᱚᱨ ᱦᱤᱞᱳᱜ ᱡᱟᱦᱟᱸ ᱠᱚ ᱯᱟᱨᱥᱟᱞ ᱠᱮᱜᱼᱟ, ᱚᱱᱟ ᱨᱮᱱᱟᱜ ᱚᱨᱡᱚ, ᱚᱱᱟ ᱨᱮᱱᱟᱜ ᱯᱚᱨᱤᱬᱟᱢ, ᱛᱚ ᱚᱱᱟ ᱫᱚ ᱦᱟᱸᱜ ᱦᱮᱢᱚᱱᱛ ᱥᱚᱨᱮᱱ ᱞᱟᱹᱜᱤᱫ, ᱥᱟᱶᱛᱮ ᱠᱚᱞᱯᱚᱱᱟ ᱥᱚᱨᱮᱱ ᱞᱟᱹᱜᱤᱫ, ᱥᱤᱵᱩ ᱥᱚᱨᱮᱱ ᱞᱟᱹᱜᱤᱫ ᱟᱨ ᱡᱷᱟᱲᱠᱷᱚᱸᱰ ᱢᱩᱠᱛᱤ ᱢᱳᱨᱪᱟ ᱟᱨ ᱚᱱᱟ ᱨᱮᱱ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱠᱚᱣᱟ ᱥᱮ ᱡᱷᱟᱲᱠᱷᱚᱸᱰ ᱢᱩᱠᱛᱤ ᱢᱳᱨᱪᱟ ᱡᱟᱦᱟᱸᱭ ᱠᱚ ᱠᱩᱥᱤᱭᱟᱜ ᱠᱟᱱᱟ, ᱠᱩᱥᱤᱭᱟᱠᱚ ᱠᱟᱱᱟ ᱠᱚ, ᱩᱱᱠᱩ ᱞᱟᱹᱜᱤᱫ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱ ᱜᱮᱭᱟ, ᱟᱹᱰᱤ ᱵᱮᱥ ᱠᱷᱚᱵᱚᱨ ᱠᱟᱱ ᱜᱮᱭᱟ᱾ ᱢᱮᱱᱠᱷᱟᱱ ᱱᱚᱰᱮ ᱦᱟᱸᱜ ᱚᱱᱟ ᱯᱟᱨᱴᱤ ᱨᱮᱱ ᱜᱮ, ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱠᱟᱹᱡ ᱦᱚᱲ ᱞᱟᱹᱜᱤᱫ ᱥᱮ ᱚᱱᱟ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱥᱚᱨᱠᱟᱨ ᱛᱟᱦᱮᱸ ᱠᱟᱱᱟ, ᱡᱟᱦᱟᱸ ᱫᱚ ᱡᱷᱟᱲᱠᱷᱚᱸᱰ ᱥᱚᱨᱠᱟᱨ ᱡᱟᱦᱟᱸ ᱛᱟᱦᱮᱸ ᱠᱟᱱᱟ, ᱦᱮᱢᱚᱱᱛ ᱥᱚᱨᱮᱱᱟᱜ ᱡᱟᱦᱟᱸ ᱠᱮᱵᱤᱱᱮᱴ ᱛᱟᱦᱮᱸ ᱠᱟᱱᱟ, ᱢᱚᱱᱛᱨᱤ ᱯᱚᱨᱤᱥᱚᱫ ᱡᱟᱦᱟᱸ ᱛᱟᱦᱮᱸ ᱠᱟᱱᱟ, ᱚᱱᱟ ᱨᱮᱱ ᱠᱟᱹᱡ ᱢᱚᱱᱛᱨᱤ ᱞᱟᱹᱜᱤᱫ ᱟᱹᱰᱤ ᱵᱟᱹᱲᱤᱡ ᱠᱷᱚᱵᱚᱨ ᱠᱟᱱᱟ, ᱟᱹᱰᱤ ᱫᱩᱠ ᱠᱷᱚᱵᱚᱨ ᱠᱟᱱᱟ᱾ ᱛᱚ ᱚᱱᱟ ᱫᱩᱠ ᱠᱷᱚᱵᱚᱨ ᱫᱚ ᱪᱮᱫ ᱠᱟᱱᱟ, ᱚᱱᱟᱜᱮ ᱱᱚᱣᱟ ᱵᱷᱤᱰᱤᱭᱳ ᱨᱮᱵᱚᱱ ᱵᱟᱰᱟᱭ ᱧᱟᱢᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢ ᱯᱮᱭᱟ᱾ ᱛᱚᱵᱮ ᱡᱟᱦᱟᱸ ᱫᱩᱠ ᱠᱷᱚᱵᱚᱨ ᱠᱟᱱᱟ ᱚᱱᱟ ᱫᱚ ᱱᱚᱣᱟ ᱠᱟᱱᱟ, ᱡᱟᱦᱟᱸ ᱵᱟᱹᱲᱤᱡ ᱠᱷᱚᱵᱚᱨ ᱠᱟᱱᱟ ᱚᱱᱟ ᱫᱚ ᱱᱚᱣᱟ ᱠᱟᱱᱟ ᱡᱮ ᱡᱟᱦᱟᱸ 2019 ᱨᱮ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱠᱚ ᱡᱤᱛᱠᱟᱹᱨ ᱞᱮᱱᱟ, ᱡᱟᱦᱟᱸ ᱟᱨ ᱥᱚᱨᱠᱟᱨ ᱡᱟᱦᱟᱸ ᱠᱚ ᱵᱮᱱᱟᱣ ᱞᱮᱜᱼᱟ, ᱱᱚᱰᱮ ᱡᱟᱦᱟᱸ ᱥᱚᱨᱠᱟᱨ ᱠᱚ ᱵᱮᱱᱟᱣ ᱞᱮᱜᱼᱟ ᱟᱨ ᱡᱟᱦᱟᱸ ᱦᱮᱢᱚᱱᱛ ᱥᱚᱨᱮᱱ ᱡᱟᱦᱟᱸ ᱫᱚ ᱟᱡ ᱨᱮᱱ ᱢᱚᱱᱛᱨᱤ ᱡᱟᱦᱟᱸᱭ ᱵᱮᱱᱟᱣ ᱞᱮᱫ ᱠᱚᱣᱟ, ᱵᱟᱲᱟᱭ ᱜᱮᱭᱟᱵᱚᱱ ᱡᱷᱟᱲᱠᱷᱚᱸᱰ ᱯᱚᱱᱚᱛ ᱨᱮᱫᱚ ᱯᱟᱞᱮ ᱵᱚᱱ ᱵᱟᱲᱟᱭ ᱜᱮᱭᱟ ᱡᱮ ᱱᱚᱰᱮ ᱫᱚ 12 ᱜᱚᱴᱟᱝ ᱢᱚᱱᱛᱨᱤ ᱠᱚ ᱵᱮᱱᱟᱜᱼᱟ᱾ ᱦᱮᱢᱚᱱᱛ ᱥᱚᱨᱮᱱ ᱢᱟᱱᱮ ᱡᱟᱦᱟᱸᱭ ᱢᱩᱠᱷᱭᱚᱢᱚᱱᱛᱨᱤ, ᱚᱱᱟ ᱥᱟᱶᱛᱮ 11 ᱴᱤ ᱢᱚᱱᱛᱨᱤ ᱠᱚ ᱛᱟᱦᱮᱱᱟ᱾ ᱛᱚ ᱚᱱᱟᱨᱮ ᱡᱟᱦᱟᱸᱭ ᱢᱚᱱᱛᱨᱤ ᱵᱮᱱᱟᱣ ᱞᱮᱫ ᱠᱚᱣᱟ, ᱛᱚ ᱩᱱᱠᱩ ᱢᱚᱱᱛᱨᱤ ᱛᱟᱞᱟᱨᱮ ᱦᱟᱸᱜ ᱢᱚᱬᱮ ᱜᱚᱴᱮᱱ ᱢᱚᱱᱛᱨᱤ ᱪᱩᱱᱟᱣ ᱨᱮᱠᱚ ᱦᱟᱨᱟᱣ ᱟᱠᱟᱱᱟ᱾ ᱢᱚᱬᱮ ᱜᱚᱴᱮᱱ ᱢᱚᱱᱛᱨᱤ ᱱᱚᱣᱟ ᱤᱞᱮᱠᱥᱚᱱ ᱨᱮᱠᱚ ᱦᱟᱨᱟᱣ ᱮᱱᱟ᱾ ᱛᱚ ᱩᱱᱠᱩ ᱢᱚᱱᱛᱨᱤᱭᱟᱜ ᱧᱩᱛᱩᱢ ᱫᱚ ᱪᱮᱫ ᱠᱟᱱᱟ ᱟᱨ ᱩᱱᱠᱩᱣᱟᱜ ᱯᱚᱫᱽ ᱫᱚ ᱪᱮᱫ ᱛᱟᱦᱮᱸ ᱠᱟᱱᱟ, ᱪᱮᱫ ᱠᱚ ᱢᱚᱱᱛᱨᱤ ᱩᱱᱠᱩ ᱠᱚ ᱛᱟᱦᱮᱸ ᱠᱟᱱᱟ ᱟᱨ ᱚᱱᱟ ᱥᱟᱶᱛᱮ ᱩᱱᱠᱩ ᱫᱚ ᱛᱤᱱᱟᱹᱜ ᱛᱤᱱᱟᱹᱜ ᱵᱷᱳᱴ ᱛᱮᱠᱚ ᱦᱟᱨᱟᱣ ᱮᱱᱟ ᱟᱨ ᱚᱠᱚᱭ ᱴᱷᱮᱱ ᱠᱚ ᱦᱟᱨᱟᱣ ᱦᱚᱪᱚᱭᱮᱱᱟ, ᱛᱚ ᱚᱱᱟᱜᱮ ᱱᱚᱣᱟ ᱵᱷᱤᱰᱤᱭᱳ ᱨᱮᱵᱚᱱ ᱵᱟᱰᱟᱭᱟ᱾ ᱛᱚ ᱫᱮᱞᱟ ᱞᱟᱦᱟᱥᱮᱱ ᱵᱷᱤᱰᱤᱭᱳ ᱧᱮᱞ ᱛᱟᱵᱚᱱ ᱯᱮ᱾ ᱟᱯᱮ ᱴᱷᱮᱱ ᱟᱨᱫᱟᱥ ᱛᱟᱦᱮᱱᱟ ᱡᱮ ᱯᱩᱨᱟᱹ ᱵᱷᱤᱰᱤᱭᱳ ᱧᱮᱞ ᱛᱟᱵᱚᱱ ᱯᱮ, ᱵᱟᱝᱠᱷᱟᱱ ᱦᱟᱸᱜ ᱚᱠᱟᱴᱟᱜ ᱡᱤᱱᱤᱥ ᱫᱚ ᱟᱯᱮ ᱵᱟᱯᱮ ᱵᱟᱰᱟᱭ ᱧᱟᱢ ᱫᱟᱲᱮᱭᱟᱜᱼᱟ, ᱚᱠᱟᱴᱟᱜ ᱪᱚ ᱟᱛᱨᱟ ᱟᱛᱨᱟ ᱯᱮ ᱟᱸᱡᱚᱢ ᱛᱟᱵᱚᱱᱟ᱾ ᱛᱚᱵᱮ ᱡᱟᱦᱟᱸ ᱯᱟᱹᱦᱤᱞ ᱧᱩᱛᱩᱢ ᱡᱟᱦᱟᱸ ᱠᱟᱱᱟ, ᱡᱟᱦᱟᱸ ᱢᱚᱱᱛᱨᱤ ᱠᱚᱣᱟᱜ ᱡᱟᱦᱟᱸ ᱯᱟᱹᱦᱤᱞ ᱧᱩᱛᱩᱢ ᱠᱟᱱᱟ, ᱵᱟᱫᱚᱞ ᱯᱟᱛᱨᱮ ᱠᱟᱜᱼᱟ᱾ ᱛᱚ ᱵᱟᱫᱚᱞ ᱯᱟᱛᱨᱮ ᱫᱚ ᱠᱨᱤᱥᱤ ᱮᱵᱚᱝ ᱜᱟᱱᱱᱟ ᱟᱨ ᱯᱚᱥᱩᱯᱟᱞᱚᱱ ᱢᱚᱱᱛᱨᱤ ᱠᱚ ᱵᱮᱱᱟᱣ ᱞᱮᱫᱮᱭᱟ, ᱠᱨᱤᱥᱤ ᱮᱵᱚᱝ ᱜᱟᱱᱱᱟ ᱵᱤᱠᱟᱥ, ᱯᱚᱥᱩᱯᱟᱞᱚᱱ ᱢᱚᱱᱛᱨᱤ ᱩᱱᱤ ᱠᱚ ᱵᱮᱱᱟᱣ ᱞᱮᱫᱮᱭᱟ ᱵᱟᱫᱚᱞ ᱯᱟᱛᱨᱟᱞᱮᱠᱷ᱾ ᱩᱱᱤ ᱫᱚ ᱡᱟᱨᱢᱩᱱᱰᱤ ᱠᱷᱚᱱᱟᱜ ᱵᱤᱫᱷᱟᱭᱚᱠ ᱮ ᱛᱟᱦᱮᱸ ᱞᱮᱱᱟ᱾ ᱩᱱᱤ ᱫᱚ ᱡᱟᱨᱢᱩᱱᱰᱤ ᱠᱷᱚᱱᱟᱜ, ᱡᱟᱦᱟᱸ ᱫᱚ ᱥᱟᱱᱛᱟᱞ ᱯᱟᱨᱜᱟᱱᱟ ᱨᱮ ᱢᱮᱱᱟᱜᱼᱟ, ᱫᱮᱣᱜᱷᱚᱨ ᱡᱮᱞᱟ ᱨᱮ ᱡᱟᱦᱟᱸ ᱢᱮᱱᱟᱜᱼᱟ ᱡᱟᱨᱢᱩᱱᱰᱤ, ᱚᱸᱰᱮ ᱠᱷᱚᱱᱟᱜ ᱩᱱᱤ ᱫᱚ ᱵᱤᱫᱷᱟᱭᱚᱠ ᱮ ᱛᱟᱦᱮᱸ ᱞᱮᱱᱟ᱾ ᱛᱚ ᱱᱤᱭᱟᱹ ᱫᱷᱟᱣ ᱵᱷᱳᱴ ᱨᱮ 2024 ᱨᱮᱱᱟᱜ ᱱᱚᱣᱟ ᱡᱟᱦᱟᱸ ᱤᱞᱮᱠᱥᱚᱱ ᱦᱩᱭᱱᱟ, ᱵᱷᱳᱴ ᱦᱩᱭᱱᱟ, ᱚᱱᱟᱨᱮ ᱩᱱᱤ ᱦᱟᱨᱟᱣ ᱮᱱᱟ᱾ ᱟᱨ ᱩᱱᱤ ᱫᱚ ᱫᱮᱵᱮᱱᱫᱨᱚ ᱠᱩᱢᱟᱨ ᱥᱮᱫ ᱮ ᱦᱟᱨᱟᱣ ᱦᱚᱪᱚᱭᱮᱱᱟ, ᱫᱮᱵᱮᱱᱫᱨᱚ ᱠᱩᱢᱟᱨ ᱴᱷᱮᱱ ᱮ ᱦᱟᱨᱟᱣ ᱦᱚᱪᱚᱭᱮᱱᱟ, ᱵᱷᱟᱨᱚᱛ ᱡᱚᱱᱚᱛᱟ ᱯᱟᱨᱴᱤ ᱨᱮᱱ ᱫᱮᱵᱮᱱᱫᱨᱚ ᱠᱩᱢᱟᱨ ᱴᱷᱮᱱ᱾ ᱟᱨ ᱵᱟᱫᱚᱞ ᱯᱟᱛᱨᱟᱞᱮᱠᱷ ᱫᱚ ᱠᱚᱝᱜᱨᱮᱥ ᱯᱟᱨᱴᱤ ᱨᱮᱱ ᱮ ᱛᱟᱦᱮᱸ ᱠᱟᱱᱟ, ᱟᱨ ᱩᱱᱤ ᱫᱚ 17,546 ᱵᱷᱳᱴ ᱛᱮᱭ ᱦᱟᱨᱟᱣ ᱦᱚᱪᱚᱭᱮᱱᱟ᱾ ᱚᱱᱟ ᱛᱟᱭᱚᱢ ᱡᱟᱦᱟᱸ ᱫᱚᱥᱟᱨ ᱧᱩᱛᱩᱢ ᱡᱟᱦᱟᱸ ᱦᱤᱡᱩᱜ ᱠᱟᱱᱟ, ᱫᱚᱥᱟᱨ ᱧᱩᱛᱩᱢ ᱫᱚ ᱵᱮᱵᱤ ᱫᱮᱵᱤ ᱢᱟᱦᱛᱚ᱾ ᱵᱮᱵᱤ ᱫᱮᱵᱤ ᱢᱟᱦᱛᱚ ᱯᱟᱞᱮ ᱟᱵᱚ ᱵᱚᱱ ᱵᱟᱲᱟᱭ ᱜᱮᱭᱟ, ᱩᱱᱤ ᱫᱚ ᱡᱚᱜᱚᱱᱱᱟᱛᱷ ᱢᱟᱦᱛᱚ, ᱡᱟᱦᱟᱸ ᱫᱚ ᱞᱟᱦᱟᱛᱮ ᱥᱤᱪᱪᱷᱟ ᱢᱚᱱᱛᱨᱤ ᱡᱟᱦᱟᱸᱭ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮᱱ, ᱡᱟᱦᱟᱸ ᱫᱚ ᱦᱮᱢᱚᱱᱛ ᱠᱮᱵᱤᱱᱮᱴ ᱨᱮᱱ ᱥᱮ ᱦᱮᱢᱚᱱᱛᱟᱜ ᱡᱟᱦᱟᱸ ᱢᱚᱱᱛᱨᱤ ᱯᱚᱨᱤᱥᱚᱫ ᱨᱮᱱ ᱡᱟᱦᱟᱸᱭ ᱢᱚᱱᱛᱨᱤ ᱛᱟᱦᱮᱸ ᱠᱟᱱᱟ, ᱡᱟᱦᱟᱸ ᱥᱤᱪᱪᱷᱟ ᱢᱚᱱᱛᱨᱤ, ᱩᱱᱤ ᱥᱤᱪᱪᱷᱟ ᱢᱚᱱᱛᱨᱤ ᱨᱮᱱ ᱵᱟᱹᱦᱩ ᱡᱟᱦᱟᱸ ᱫᱚ ᱵᱮᱵᱤ ᱫᱮᱵᱤ ᱢᱟᱦᱛᱚ, ᱩᱱᱤ ᱟᱨᱦᱚᱸ ᱢᱚᱱᱛᱨᱤ ᱠᱚ ᱵᱮᱱᱟᱣ ᱟᱠᱟᱫᱮ ᱛᱟᱦᱮᱱᱟ᱾ ᱛᱚ ᱩᱱᱤ ᱦᱚᱸᱭ ᱦᱟᱨᱟᱣ ᱠᱟᱱᱟ᱾ ᱩᱱᱤ ᱫᱚ ᱢᱚᱱᱛᱨᱤ ᱠᱚ ᱵᱮᱱᱟᱣ ᱟᱠᱟᱫᱮ ᱛᱟᱦᱮᱱᱟ ᱢᱚᱦᱤᱞᱟ ᱮᱵᱚᱝ ᱵᱟᱞ ᱵᱤᱠᱟᱥ ᱟᱨ ᱥᱟᱢᱟᱡᱤᱠ ᱥᱩᱨᱚᱠᱪᱷᱟ ᱵᱤᱵᱷᱟᱜᱽ ᱨᱮᱱ᱾ ᱛᱚ ᱩᱱᱤ ᱵᱮᱵᱤ ᱫᱮᱵᱤ ᱢᱟᱦᱛᱚ, ᱩᱱᱤ ᱦᱚᱸᱭ ᱦᱟᱨᱟᱣ ᱠᱟᱱᱟ᱾ ᱟᱨ ᱩᱱᱤ ᱫᱚᱭ ᱦᱟᱨᱟᱣ ᱠᱟᱱᱟ 10,945 ᱵᱷᱳᱴ ᱛᱮ᱾ ᱟᱨ ᱩᱱᱤ ᱫᱚᱭ ᱦᱟᱨᱟᱣ ᱦᱚᱪᱚ ᱠᱟᱱᱟ ᱡᱟᱦᱟᱸᱭ ᱫᱚ ᱴᱟᱭᱜᱟᱨ ᱡᱚᱭᱨᱟᱢ ᱢᱟᱦᱛᱚ, ᱡᱟᱦᱟᱸᱭ ᱫᱚ ᱱᱮᱜᱼᱮ ᱜᱮ ᱢᱤᱫᱴᱮᱱ ᱱᱮᱛᱟ ᱞᱮᱠᱟᱛᱮ, ᱢᱤᱫᱴᱮᱱ ᱡᱷᱟᱲᱠᱷᱚᱸᱰ ᱨᱮᱱ ᱠᱮᱴᱮᱡ ᱱᱮᱛᱟ ᱞᱮᱠᱟᱛᱮ ᱡᱟᱦᱟᱸᱭ ᱩᱯᱮᱞ ᱟᱠᱟᱱᱟ, ᱡᱟᱦᱟᱸᱭ ᱫᱚ ᱴᱟᱭᱜᱟᱨ ᱡᱚᱭᱨᱟᱢ ᱢᱟᱦᱛᱚ, ᱡᱟᱦᱟᱸ ᱫᱚ ᱟᱭᱟᱜ ᱢᱤᱫᱴᱮᱱ ᱯᱟᱨᱴᱤ ᱦᱚᱸᱭ ᱵᱮᱱᱟᱣ ᱠᱟᱫᱟ, ᱡᱟᱦᱟᱸ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, JLKM, ᱚᱱᱟ ᱨᱮᱱ ᱚᱫᱷᱭᱚᱠᱥ ᱡᱟᱦᱟᱸᱭ ᱫᱚ ᱡᱚᱭᱨᱟᱢ ᱢᱟᱦᱛᱚ, ᱩᱱᱤ ᱴᱷᱮᱱᱮ ᱦᱟᱨᱟᱣ ᱦᱚᱪᱚ ᱟᱠᱟᱱᱟ ᱵᱮᱵᱤ ᱫᱮᱵᱤ ᱢᱟᱦᱛᱚ 10,945 ᱵᱷᱳᱴ ᱛᱮ᱾ ᱛᱚ ᱚᱱᱟ ᱠᱷᱚᱱ ᱛᱮᱥᱟᱨ ᱱᱚᱢᱵᱚᱨ ᱨᱮᱫᱚ ᱦᱤᱡᱩᱜ ᱠᱟᱱᱟ ᱵᱟᱱᱱᱟ ᱜᱩᱯᱛᱟ᱾ ᱵᱟᱱᱱᱟ ᱜᱩᱯᱛᱟ ᱫᱚ ᱡᱟᱢᱥᱮᱫᱽᱯᱩᱨ ᱯᱚᱥᱪᱤᱢ ᱠᱷᱚᱱᱟᱜ ᱵᱤᱫᱷᱟᱭᱚᱠ ᱮ ᱛᱟᱦᱮᱸ ᱞᱮᱱᱟ᱾ ᱛᱚ ᱱᱚᱣᱟ ᱠᱷᱚᱱ ᱞᱟᱦᱟᱨᱮ ᱡᱟᱦᱟᱸᱧ ᱞᱟᱹᱭ ᱠᱮᱫ ᱛᱟᱵᱚᱱᱟ ᱵᱮᱵᱤ ᱫᱮᱵᱤ ᱢᱟᱦᱛᱚ, ᱩᱱᱤ ᱫᱚ ᱰᱩᱢᱨᱤ ᱵᱤᱫᱷᱟᱱ ᱥᱚᱵᱷᱟ ᱠᱷᱚᱱ ᱵᱤᱫᱷᱟᱭᱚᱠ ᱮ ᱛᱟᱦᱮᱸ ᱞᱮᱱᱟ ᱟᱨ ᱚᱸᱰᱮ ᱠᱷᱚᱱ ᱜᱮ ᱰᱩᱢᱨᱤ ᱵᱤᱫᱷᱟᱱ ᱥᱚᱵᱷᱟ ᱠᱷᱚᱱ ᱜᱮ ᱴᱟᱭᱜᱟᱨ ᱡᱚᱭᱨᱟᱢ ᱢᱟᱦᱛᱚ ᱚᱸᱰᱮ ᱠᱷᱚᱱᱮ ᱡᱤᱛᱟᱹᱣ ᱮᱱᱟ ᱟᱨ ᱵᱮᱵᱤ ᱫᱮᱵᱤ ᱢᱟᱦᱛᱚ ᱫᱚᱭ ᱦᱟᱨᱟᱣ ᱮᱱᱟ᱾ ᱛᱚ ᱡᱟᱦᱟᱸ ᱵᱟᱱᱱᱟ ᱜᱩᱯᱛᱟ ᱫᱚ ᱡᱟᱢᱥᱮᱫᱽᱯᱩᱨ ᱯᱚᱥᱪᱤᱢ ᱠᱷᱚᱱᱟᱜ ᱚᱸᱰᱮ ᱠᱷᱚᱱᱟᱜ ᱵᱤᱫᱷᱟᱭᱚᱠ ᱮ ᱛᱟᱦᱮᱸ ᱞᱮᱱᱟ᱾ ᱵᱟᱱᱱᱟ ᱜᱩᱯᱛᱟ ᱫᱚᱠᱚ ᱵᱮᱱᱟᱣ ᱟᱠᱟᱫᱮ ᱛᱟᱦᱮᱱᱟ ᱠᱷᱟᱫᱽᱭᱚ ᱥᱟᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ ᱢᱚᱱᱛᱨᱤ, ᱠᱷᱟᱫᱽᱭᱚ ᱥᱟᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ ᱢᱚᱱᱛᱨᱤ, ᱡᱟᱦᱟᱸ ᱫᱚ ᱟᱵᱚ ᱪᱟᱣᱞᱮ ᱜᱩᱦᱩᱢ ᱠᱚᱵᱚᱱ ᱧᱟᱢ ᱮᱫᱟ, ᱚᱱᱟ ᱨᱮᱱ ᱢᱚᱱᱛᱨᱤ ᱠᱚ ᱵᱮᱱᱟᱣ ᱟᱠᱟᱫᱮ ᱛᱟᱦᱮᱱᱟ᱾ ᱛᱚ ᱩᱱᱤ ᱱᱤᱛᱚᱜ ᱦᱟᱨᱟᱣ ᱠᱟᱱᱟ᱾ ᱡᱟᱢᱥᱮᱫᱽᱯᱩᱨ ᱯᱚᱥᱪᱤᱢ ᱠᱷᱚᱱ ᱚᱸᱰᱮ ᱦᱟᱨᱟᱣ ᱠᱟᱱᱟ᱾ ᱟᱨ ᱩᱱᱤ ᱫᱚ 7863 ᱵᱷᱳᱴ ᱛᱮ ᱩᱱᱤ ᱦᱟᱨᱟᱣ ᱮᱱᱟ᱾ ᱚᱠᱚᱭ ᱴᱷᱮᱡ ᱦᱟᱨᱟᱣ ᱦᱚᱪᱚᱭᱮᱱᱟ? ᱡᱚᱱᱛᱟ ᱫᱚᱞ ᱭᱩᱱᱟᱭᱴᱮᱰ, ᱡᱟᱫᱭᱩ ᱯᱟᱨᱴᱤ ᱨᱮᱱ ᱡᱟᱦᱟᱸ ᱫᱚ ᱥᱚᱨᱭᱩ ᱨᱚᱭ, ᱩᱱᱤ ᱫᱚ ᱞᱟᱦᱟ ᱫᱚ ᱵᱤᱡᱮᱯᱤ ᱯᱟᱨᱴᱤ ᱨᱮᱱ ᱜᱮ ᱛᱟᱦᱮᱸ ᱠᱟᱱᱟ, ᱢᱮᱱᱠᱷᱟᱱ ᱦᱟᱱᱟ ᱤᱞᱮᱠᱥᱚᱱ ᱨᱮ, ᱯᱟᱨᱚᱢᱮᱱ ᱤᱞᱮᱠᱥᱚᱱ ᱨᱮ ᱩᱱᱤ ᱱᱤᱨᱫᱚᱞᱤᱭ ᱞᱟᱹᱲᱦᱟᱹᱭ ᱞᱮᱱᱟ᱾ ᱟᱨ ᱩᱱᱤ ᱩᱱ ᱨᱮᱦᱚᱸ ᱠᱟᱢᱟᱞ ᱞᱮᱜᱼᱟᱭ᱾ ᱪᱮᱫ ᱮ ᱠᱟᱢᱟᱞ ᱞᱮᱜᱼᱟ ᱩᱱ ᱨᱮᱫᱚ? ᱩᱱ ᱨᱮᱫᱚ ᱡᱟᱦᱟᱸ ᱨᱚᱜᱷᱩᱵᱚᱨ ᱫᱟᱥ ᱡᱟᱦᱟᱸᱭ ᱢᱩᱠᱷᱭᱚᱢᱚᱱᱛᱨᱤ ᱛᱟᱦᱮᱸ ᱠᱟᱱᱟ ᱩᱱ ᱥᱚᱢᱚᱭ, ᱩᱱᱤ ᱦᱟᱨᱟᱣ ᱞᱮᱫᱮᱭᱟ᱾ ᱱᱩᱭ ᱥᱚᱨᱭᱩ ᱨᱟᱭ ᱴᱷᱮᱡ ᱜᱮ ᱩᱱᱤ ᱨᱚᱜᱷᱩᱵᱚᱨ ᱫᱟᱥ ᱮ ᱦᱟᱨᱟᱣ ᱦᱚᱪᱚ ᱞᱮᱱᱟ᱾ ᱟᱨ ᱱᱤᱭᱟᱹ ᱫᱷᱟᱣ ᱦᱚᱸ ᱱᱩᱭ ᱵᱟᱱᱱᱟ ᱜᱩᱯᱛᱟ ᱥᱚᱨᱭᱩ ᱨᱟᱭ ᱴᱷᱮᱡ ᱜᱮ ᱦᱟᱨᱟᱣ ᱦᱚᱪᱚᱭᱮᱱᱟ, ᱢᱮᱱᱠᱷᱟᱱ ᱱᱤᱛᱚᱜ ᱫᱚ ᱩᱱᱤ ᱫᱚ ᱡᱟᱫᱭᱩ ᱯᱟᱨᱴᱤ ᱨᱮ ᱵᱚᱞᱚ ᱟᱠᱟᱱᱟ᱾ ᱛᱚ ᱥᱚᱨᱭᱩ ᱨᱟᱭ ᱴᱷᱮᱱ 7863 ᱵᱷᱳᱴ ᱛᱮ ᱵᱟᱱᱱᱟ ᱜᱩᱯᱛᱟᱭ ᱦᱟᱨᱟᱣ ᱦᱚᱪᱚᱭᱮᱱᱟ, ᱡᱟᱦᱟᱸᱭ ᱫᱚ ᱠᱷᱟᱫᱽᱭᱚ ᱥᱟᱨᱵᱚᱡᱚᱱᱤᱠ ᱵᱤᱛᱚᱨᱚᱱ ᱮᱵᱚᱝ ᱩᱯᱵᱷᱳᱠᱛᱟ ᱢᱟᱢᱞᱮ ᱢᱚᱱᱛᱨᱤ ᱠᱚ ᱵᱮᱱᱟᱣ ᱞᱮᱫᱮᱭᱟ ᱦᱮᱢᱚᱱᱛ ᱢᱚᱱᱛᱨᱤ ᱯᱚᱨᱤᱥᱚᱫ ᱨᱮ᱾ ᱛᱚ ᱚᱱᱟ ᱛᱟᱭᱚᱢ ᱟᱨ ᱢᱤᱫᱴᱮᱱ ᱢᱚᱱᱛᱨᱤ ᱫᱚ ᱵᱮᱫᱽᱱᱟᱛᱷ ᱨᱟᱢ, ᱵᱮᱫᱽᱱᱟᱛᱷ ᱨᱟᱢᱟᱜ ᱧᱩᱛᱩᱢ ᱱᱚᱰᱮ ᱦᱤᱡᱩᱜ ᱠᱟᱱᱟ᱾ ᱛᱚ ᱩᱱᱤ ᱫᱚ ᱢᱚᱫᱽ ᱱᱤᱥᱮᱫ ᱮᱵᱚᱝ ᱩᱛᱯᱟᱫ ᱢᱚᱱᱛᱨᱤ ᱠᱚ ᱵᱮᱱᱟᱣ ᱟᱠᱟᱫᱮ ᱛᱟᱦᱮᱱᱟ᱾ ᱛᱚ ᱩᱱᱤ ᱦᱚᱸ, ᱵᱮᱫᱽᱱᱟᱛᱷ ᱨᱟᱢ ᱦᱚᱸ ᱩᱱᱤ ᱦᱟᱨᱟᱣ ᱦᱚᱪᱚ ᱟᱠᱟᱱᱟ᱾ ᱚᱠᱚᱭ ᱴᱷᱮᱡ? ᱵᱷᱟᱨᱚᱛ ᱡᱚᱱᱚᱛᱟ ᱯᱟᱨᱴᱤ ᱨᱮᱱ ᱡᱟᱦᱟᱸᱭ ᱯᱨᱚᱠᱟᱥ ᱨᱟᱢ ᱠᱟᱱᱟᱭ, ᱩᱱᱤ ᱴᱷᱮᱡ ᱦᱟᱨᱟᱣ ᱦᱚᱪᱚ ᱟᱠᱟᱱᱟ᱾ ᱟᱨ ᱩᱱᱤ ᱫᱚ ᱦᱟᱸᱜ ᱟᱹᱰᱤ ᱠᱚᱢ ᱵᱷᱳᱴ ᱛᱮ ᱦᱟᱨᱟᱣ ᱮᱱᱟ, ᱟᱹᱰᱤ ᱠᱚᱢ ᱵᱷᱳᱴ ᱛᱮ, ᱩᱱᱤ 434 ᱵᱷᱳᱴ ᱛᱮ ᱩᱱᱤ ᱫᱚᱭ ᱦᱟᱨᱟᱣ ᱮᱱᱟ᱾ ᱯᱨᱚᱠᱟᱥ ᱨᱟᱢ, ᱩᱱᱤ ᱫᱚ ᱦᱟᱸᱜ 434 ᱵᱷᱳᱴ ᱛᱮ ᱡᱤᱛᱟᱹᱣ ᱮᱱᱟ᱾ ᱩᱱᱤ 98,062 ᱵᱷᱳᱴ ᱮ ᱟᱹᱜᱩ ᱞᱮᱜᱼᱟ᱾ ᱟᱨ ᱡᱟᱦᱟᱸᱭ ᱱᱩᱭ ᱵᱮᱫᱽᱱᱟᱛᱷ ᱨᱟᱢ, ᱩᱱᱤ ᱫᱚ 97,628 ᱵᱷᱳᱴ ᱮ ᱟᱹᱜᱩ ᱞᱮᱜᱼᱟ᱾ ᱛᱚ ᱱᱚᱜᱼᱚ ᱱᱚᱝᱠᱟ ᱩᱱᱤ ᱦᱚᱸᱭ ᱦᱟᱨᱟᱣ ᱦᱚᱪᱚ ᱟᱠᱟᱱᱟ, ᱵᱮᱫᱽᱱᱟᱛᱷ ᱨᱟᱢ ᱦᱚᱸᱭ ᱦᱟᱨᱟᱣ ᱮᱱᱟ ᱱᱚᱣᱟ ᱵᱷᱳᱴ ᱨᱮ, ᱱᱚᱣᱟ ᱤᱞᱮᱠᱥᱚᱱ ᱨᱮ᱾ ᱛᱚ ᱱᱚᱣᱟ ᱦᱚᱸ ᱢᱤᱫᱴᱮᱱ ᱱᱩᱠᱩ ᱡᱮᱮᱢᱮᱢ ᱯᱟᱨᱴᱤ ᱞᱟᱹᱜᱤᱫ ᱢᱤᱫᱴᱮᱱ ᱵᱟᱹᱲᱤᱡ ᱠᱷᱚᱵᱚᱨ ᱠᱟᱱ ᱜᱮᱭᱟ, ᱥᱮ ᱱᱩᱭ ᱢᱚᱱᱛᱨᱤ ᱞᱟᱹᱜᱤᱫ ᱟᱹᱰᱤ ᱢᱟᱨᱟᱝ ᱵᱟᱹᱲᱤᱡ ᱠᱷᱚᱵᱚᱨ ᱠᱟᱱᱟ᱾ ᱚᱱᱟ ᱥᱟᱶᱛᱮ ᱟᱨ ᱢᱤᱫᱴᱮᱱ ᱢᱚᱱᱛᱨᱤ, ᱡᱟᱦᱟᱸ ᱫᱚ ᱢᱤᱛᱷᱤᱞᱮᱥ ᱴᱷᱟᱠᱩᱨ, ᱢᱤᱛᱷᱤᱞᱮᱥ ᱴᱷᱟᱠᱩᱨ ᱱᱩᱭ ᱫᱚ ᱯᱮᱭᱡᱚᱞ ᱮᱵᱚᱝ ᱥᱣᱚᱪᱷᱚᱛᱟ ᱢᱚᱱᱛᱨᱤ ᱱᱩᱭ ᱠᱚ ᱵᱮᱱᱟᱣ ᱞᱮᱫᱮᱭᱟ ᱦᱮᱢᱚᱱᱛ ᱢᱚᱱᱛᱨᱤ ᱯᱚᱨᱤᱥᱚᱫ ᱨᱮ᱾ ᱛᱚ ᱱᱩᱭ ᱦᱚᱸᱭ ᱦᱟᱨᱟᱣ ᱦᱚᱪᱚ ᱟᱠᱟᱱᱟ, ᱱᱩᱭ ᱦᱚᱸᱭ ᱦᱟᱨᱟᱣ ᱟᱠᱟᱱᱟ᱾ ᱟᱨ ᱱᱩᱭ ᱫᱚ ᱦᱟᱸᱜ ᱦᱟᱨᱟᱣ ᱟᱠᱟᱱᱟ ᱥᱚᱛᱭᱮᱱᱫᱨᱚᱱᱟᱛᱷ ᱛᱤᱣᱟᱨᱤ ᱴᱷᱮᱱ, ᱵᱷᱟᱨᱚᱛ ᱡᱚᱱᱚᱛᱟ ᱯᱟᱨᱴᱤ ᱨᱮᱱ ᱴᱷᱮᱱ ᱜᱮ ᱦᱟᱨᱟᱣ ᱦᱚᱪᱚ ᱟᱠᱟᱱᱟ, ᱥᱚᱛᱭᱮᱱᱫᱨᱚᱱᱟᱛᱷ ᱛᱤᱣᱟᱨᱤ ᱴᱷᱮᱱ ᱢᱤᱛᱷᱤᱞᱮᱥ ᱴᱷᱟᱠᱩᱨ᱾ ᱟᱨ ᱱᱩᱭ ᱫᱚ 16,753 ᱵᱷᱳᱴ ᱛᱮ ᱱᱩᱭ ᱦᱟᱨᱟᱣ ᱮᱱᱟ, 16,753 ᱵᱷᱳᱴ ᱛᱮ᱾ ᱡᱟᱦᱟᱸᱭ ᱥᱚᱛᱭᱮᱱᱫᱨᱚᱱᱟᱛᱷ ᱛᱤᱣᱟᱨᱤ, ᱩᱱᱤ ᱫᱚ 1,33,109 ᱵᱷᱳᱴ ᱮ ᱟᱹᱜᱩ ᱞᱮᱜᱼᱟ᱾ ᱟᱨ ᱡᱟᱦᱟᱸᱭ ᱢᱤᱛᱷᱤᱞᱮᱥ ᱴᱷᱟᱠᱩᱨ, ᱩᱱᱤ ᱫᱚ 1,16,356 ᱵᱷᱳᱴ ᱮ ᱟᱹᱜᱩ ᱞᱮᱜᱼᱟ᱾ ᱟᱨ ᱱᱚᱝᱠᱟᱛᱮ ᱩᱱᱤ 16,753 ᱵᱷᱳᱴ ᱛᱮ ᱢᱤᱛᱷᱤᱞᱮᱥ ᱴᱷᱟᱠᱩᱨ ᱮ ᱦᱟᱨᱟᱣ ᱮᱱᱟ᱾ ᱱᱩᱭ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱛᱟᱦᱮᱸ ᱞᱮᱱᱟ᱾ ᱚᱱᱟ ᱠᱷᱚᱱ ᱞᱟᱦᱟ ᱡᱟᱦᱟᱸᱧ ᱞᱟᱹᱭ ᱠᱮᱜᱼᱟ, ᱡᱟᱦᱟᱸ ᱵᱮᱫᱽᱱᱟᱛᱷ ᱨᱟᱢ, ᱩᱱᱤ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱛᱟᱦᱮᱸ ᱞᱮᱱᱟ᱾ ᱚᱱᱟ ᱠᱷᱚᱱ ᱞᱟᱦᱟ ᱡᱟᱦᱟᱸᱧ ᱞᱟᱹᱭ ᱠᱮᱜᱼᱟ, ᱡᱟᱦᱟᱸ ᱵᱟᱱᱱᱟ ᱜᱩᱯᱛᱟ, ᱩᱱᱤ ᱫᱚ ᱠᱚᱝᱜᱨᱮᱥ ᱯᱟᱨᱴᱤ ᱨᱮᱱ ᱮ ᱛᱟᱦᱮᱸ ᱞᱮᱱᱟ᱾ ᱟᱨ ᱱᱚᱰᱮ ᱦᱟᱸᱜ ᱛᱤᱱᱟᱹᱜ ᱛᱤᱱᱟᱹᱜ ᱵᱷᱳᱴ ᱠᱤᱱ ᱟᱹᱜᱩ ᱞᱮᱜᱼᱟ, ᱚᱱᱟ ᱵᱟᱹᱧ ᱞᱟᱹᱭ ᱞᱮᱜᱼᱟ᱾ ᱢᱮᱱᱠᱷᱟᱱ ᱱᱚᱰᱮ ᱫᱚ ᱥᱚᱨᱭᱩ ᱨᱟᱭ ᱫᱚ 1,03,631 ᱵᱷᱳᱴ ᱮ ᱟᱹᱜᱩ ᱞᱮᱜᱼᱟ, 1,03,631 ᱵᱷᱳᱴ᱾ ᱟᱨ ᱡᱟᱦᱟᱸ ᱵᱟᱱᱱᱟ ᱜᱩᱯᱛᱟ 95,768 ᱵᱷᱳᱴ, ᱱᱚᱝᱠᱟᱛᱮ ᱩᱱᱤ ᱫᱚ 7,863 ᱵᱷᱳᱴ ᱛᱮ ᱦᱟᱨᱟᱣ ᱮᱱᱟ, ᱡᱟᱦᱟᱸ ᱫᱚ ᱵᱟᱱᱱᱟ ᱜᱩᱯᱛᱟ᱾ ᱚᱱᱟ ᱠᱷᱚᱱ ᱞᱟᱦᱟ ᱡᱟᱦᱟᱸᱧ ᱞᱟᱹᱭ ᱞᱮᱜᱼᱟ ᱵᱮᱵᱤ ᱫᱮᱵᱤ ᱢᱟᱦᱛᱚ, ᱵᱮᱵᱤ ᱫᱮᱵᱤ ᱢᱟᱦᱛᱚ, ᱡᱟᱦᱟᱸ ᱫᱚ ᱡᱚᱜᱚᱱᱱᱟᱛᱷ ᱢᱟᱦᱛᱚ ᱨᱮᱱ ᱵᱟᱹᱦᱩ, ᱩᱱᱤ ᱫᱚ 83,551 ᱵᱷᱳᱴ ᱮ ᱟᱹᱜᱩ ᱞᱮᱜᱼᱟ᱾ ᱟᱨ ᱡᱟᱦᱟᱸᱭ ᱡᱚᱭᱨᱟᱢ ᱢᱟᱦᱛᱚ ᱠᱟᱱᱟᱭ, ᱡᱟᱦᱟᱸᱭ ᱴᱷᱮᱱ ᱦᱟᱨᱟᱣ ᱦᱚᱪᱚᱭᱮᱱᱟ, ᱩᱱᱤ ᱫᱚ 94,496 ᱵᱷᱳᱴ᱾ ᱱᱚᱝᱠᱟᱛᱮ ᱩᱱᱤ ᱫᱚ 10,995 ᱵᱷᱳᱴ ᱛᱮ ᱦᱟᱨᱟᱣ ᱦᱚᱪᱚᱭᱮᱱᱟ᱾ ᱟᱨ ᱱᱩᱭ ᱵᱮᱵᱤ ᱫᱮᱵᱤ ᱢᱟᱦᱛᱚ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱛᱟᱦᱮᱸ ᱞᱮᱱᱟ, ᱥᱮ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱱ ᱜᱮᱭᱟᱭ᱾ ᱚᱱᱟ ᱠᱷᱚᱱ ᱵᱟᱫᱚᱞ ᱯᱟᱛᱨᱟᱞᱮᱠᱷ, ᱚᱱᱟ ᱠᱷᱚᱱ ᱞᱟᱦᱟ ᱡᱟᱦᱟᱸᱧ ᱞᱟᱹᱭ ᱞᱮᱜᱼᱟ, ᱵᱟᱫᱚᱞ ᱯᱟᱛᱨᱟᱞᱮᱠᱷ ᱫᱚ ᱤᱱᱰᱤᱭᱟᱱ ᱱᱮᱥᱱᱟᱞ ᱠᱚᱝᱜᱨᱮᱥ ᱯᱟᱨᱴᱤ ᱨᱮᱱ᱾ ᱛᱚ ᱠᱚᱝᱜᱨᱮᱥ ᱯᱟᱨᱴᱤ ᱨᱮᱱ ᱩᱱᱤ ᱫᱚᱭ ᱟᱹᱜᱩ ᱞᱮᱜᱼᱟ 77,346 ᱵᱷᱳᱴ, 77,346 ᱵᱷᱳᱴ ᱩᱱᱤ ᱟᱹᱜᱩ ᱞᱮᱜᱼᱟ᱾ ᱟᱨ ᱩᱱᱤ ᱡᱟᱦᱟᱸ ᱴᱷᱮᱡ ᱦᱟᱨᱟᱣ ᱦᱚᱪᱚᱭᱮᱱᱟ, ᱩᱱᱤ ᱫᱚ 94,892 ᱵᱷᱳᱴ, ᱟᱨ ᱩᱱᱤ ᱫᱚ 17,546 ᱵᱷᱳᱴ ᱛᱮ ᱦᱟᱨᱟᱣ ᱦᱚᱪᱚᱭᱮᱱᱟ, 17,546 ᱵᱷᱳᱴ ᱛᱮ ᱦᱟᱨᱟᱣ ᱦᱚᱪᱚᱭᱮᱱᱟ᱾ ᱛᱚ ᱱᱚᱜᱼᱚ ᱱᱚᱝᱠᱟ ᱟᱯᱮ ᱴᱷᱮᱱ ᱱᱚᱣᱟᱧ ᱞᱟᱹᱭ ᱠᱮᱫ ᱛᱟᱵᱚᱱᱟ ᱡᱮ ᱦᱮᱢᱚᱱᱛ ᱥᱚᱨᱮᱱ ᱞᱟᱹᱜᱤᱫ ᱟᱹᱰᱤ ᱢᱟᱨᱟᱝ ᱠᱩᱥᱤ ᱨᱮᱱᱟᱜ ᱫᱤᱱ ᱠᱟᱱ ᱜᱮᱭᱟ, ᱟᱹᱰᱤ ᱢᱟᱨᱟᱝ ᱠᱩᱥᱤ ᱨᱮᱱᱟᱜ ᱫᱤᱱ ᱠᱟᱱ ᱜᱮᱭᱟ, ᱟᱹᱰᱤ ᱨᱟᱹᱥᱠᱟᱹ ᱫᱤᱱ ᱠᱟᱱ ᱜᱮᱭᱟ᱾ ᱟᱨ ᱩᱱᱤ ᱢᱩᱠᱷᱭᱚᱢᱚᱱᱛᱨᱤ ᱟᱨᱦᱚᱸᱭ ᱵᱮᱱᱟᱜᱼᱟ, ᱢᱮᱱᱠᱷᱟᱱ ᱩᱱᱤᱭᱟᱜ ᱠᱮᱵᱤᱱᱮᱴ ᱨᱮ ᱡᱟᱦᱟᱸ ᱢᱚᱱᱛᱨᱤ ᱠᱚ ᱛᱟᱦᱮᱸ ᱠᱟᱱᱟ, ᱢᱚᱬᱮ ᱜᱚᱴᱟᱝ ᱢᱚᱱᱛᱨᱤ, ᱩᱱᱠᱩ ᱫᱚ ᱱᱤᱛᱚᱜ ᱤᱞᱮᱠᱥᱚᱱ ᱨᱮᱠᱚ ᱦᱟᱨᱟᱣ ᱟᱠᱟᱱᱟ᱾ ᱟᱨ ᱱᱤᱛᱚᱜ ᱫᱚ ᱡᱟᱦᱟᱸ ᱱᱟᱣᱟ ᱠᱮᱵᱤᱱᱮᱴ ᱠᱚ ᱵᱮᱱᱟᱣᱟ ᱥᱮ ᱱᱟᱣᱟ ᱡᱟᱦᱟᱸ ᱢᱚᱱᱛᱨᱤ ᱠᱚ ᱵᱮᱱᱟᱣᱟ, ᱢᱚᱱᱛᱨᱤ ᱯᱚᱨᱤᱥᱚᱫ ᱡᱟᱦᱟᱸ ᱠᱚ ᱵᱮᱱᱟᱣᱟ, ᱡᱟᱦᱟᱸ ᱢᱚᱱᱛᱨᱤ ᱠᱚ ᱵᱮᱱᱟᱣ ᱠᱚᱣᱟ, ᱩᱱᱠᱩ ᱫᱚ ᱱᱟᱣᱟ ᱢᱚᱱᱛᱨᱤ ᱦᱟᱸᱜ ᱠᱚ ᱵᱮᱱᱟᱣ ᱠᱚᱣᱟ, ᱡᱮ ᱱᱩᱠᱩ ᱯᱟᱸᱪᱴᱤ ᱵᱚᱫᱚᱞ ᱛᱮ ᱟᱵᱚ ᱯᱟᱸᱪᱴᱤ ᱱᱟᱣᱟ ᱢᱚᱱᱛᱨᱤ ᱵᱚᱱ ᱧᱮᱞ ᱧᱟᱢ ᱠᱚᱣᱟ᱾ ᱛᱚᱵᱮ ᱱᱚᱣᱟ ᱜᱮ ᱛᱟᱦᱮᱸ ᱠᱟᱱᱟ ᱟᱯᱰᱮᱴ ᱫᱚ, ᱡᱮ ᱦᱮᱢᱚᱱᱛ ᱥᱚᱨᱮᱱ ᱨᱮᱱ ᱡᱟᱦᱟᱸᱭ ᱢᱚᱱᱛᱨᱤ ᱯᱚᱨᱤᱥᱚᱫ, ᱡᱟᱦᱟᱸᱭ ᱢᱚᱱᱛᱨᱤ ᱡᱟᱦᱟᱸᱭ ᱠᱚ ᱛᱟᱦᱮᱸ ᱠᱟᱱᱟ, ᱩᱱᱠᱩ ᱦᱟᱸᱜ ᱠᱚ ᱦᱟᱨᱟᱣ ᱟᱠᱟᱱᱟ᱾ ᱯᱩᱱᱭᱟ ᱢᱚᱱᱛᱨᱤ ᱥᱯᱮᱥᱟᱞᱤ ᱫᱚ ᱤᱧ ᱢᱮᱱᱟ, ᱟᱨ ᱵᱟᱠᱷᱟᱱ ᱢᱚᱬᱮ ᱜᱚᱴᱮᱱ ᱢᱚᱱᱛᱨᱤ ᱜᱮ, ᱪᱮᱫᱟᱜ ᱥᱮ ᱢᱤᱫᱴᱮᱱ ᱢᱚᱱᱛᱨᱤ ᱫᱚ ᱞᱟᱦᱟ ᱨᱮᱠᱚ ᱚᱪᱚᱜ ᱟᱠᱟᱫᱮ ᱛᱟᱦᱮᱸᱱᱟ, ᱩᱱᱤ ᱵᱚᱫᱚᱞ ᱫᱤᱯᱤᱠᱟ ᱯᱟᱱᱰᱮ ᱥᱤᱝ ᱩᱱᱤ ᱢᱚᱱᱛᱨᱤ ᱠᱚ ᱵᱮᱱᱟᱣ ᱟᱠᱟᱫᱮ ᱛᱟᱦᱮᱸᱱᱟ᱾ ᱛᱚ ᱱᱚᱝᱠᱟ ᱨᱮ ᱡᱮ ᱯᱩᱱᱭᱟ, ᱢᱚᱬᱮ ᱜᱚᱴᱮᱱ ᱢᱚᱱᱛᱨᱤ ᱜᱮ ᱟᱵᱚ ᱵᱚᱱ ᱢᱮᱱᱟ, ᱢᱚᱬᱮ ᱜᱚᱴᱮᱱ ᱢᱚᱱᱛᱨᱤ ᱩᱱᱤᱭᱟᱜ ᱠᱮᱵᱤᱱᱮᱴ ᱨᱮᱱ ᱥᱮ ᱩᱱᱤᱭᱟᱜ ᱢᱚᱱᱛᱨᱤ ᱯᱚᱨᱤᱥᱚᱫ ᱨᱮᱱ ᱠᱚ ᱦᱟᱨᱟᱣ ᱟᱠᱟᱱ ᱛᱟᱭᱟ᱾ ᱢᱮᱱᱠᱷᱟᱱ ᱟᱡ ᱞᱟᱹᱜᱤᱫ ᱫᱚ ᱨᱟᱹᱥᱠᱟᱹ ᱨᱮᱱᱟᱜ ᱠᱷᱚᱵᱚᱨ ᱠᱟᱱ ᱜᱮᱭᱟ ᱡᱮ ᱱᱟᱣᱟ ᱱᱟᱣᱟ ᱫᱷᱟᱣ ᱛᱮ ᱢᱩᱠᱷᱭᱚᱢᱚᱱᱛᱨᱤ ᱵᱮᱱᱟᱜᱼᱟ, ᱚᱱᱟ ᱥᱟᱶᱛᱮ ᱱᱟᱣᱟ ᱢᱚᱱᱛᱨᱤ ᱦᱚᱸᱭ ᱵᱮᱱᱟᱣ ᱠᱚᱣᱟ᱾ ᱛᱚᱵᱮ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱢᱩᱪᱟᱹᱫ ᱨᱮ ᱟᱯᱮ ᱠᱚ ᱱᱚᱣᱟ ᱜᱤᱧ ᱢᱮᱛᱟ ᱯᱮᱭᱟ ᱡᱮ ᱤᱧ ᱦᱟᱸᱜ ᱟᱹᱰᱤ ᱩᱥᱟᱹᱨᱟ ᱜᱮ ᱯᱟᱞᱮ 10 ᱵᱟᱡᱮ ᱜᱟᱱ ᱟᱨ ᱵᱟᱠᱷᱟᱡ 11 ᱵᱟᱡᱮ ᱜᱟᱱ ᱤᱧ ᱞᱟᱭᱤᱵᱷ ᱨᱮᱧ ᱦᱤᱡᱩᱜᱼᱟ᱾ ᱟᱨ ᱚᱱᱟ ᱨᱮ ᱡᱟᱦᱟᱸ ᱜᱮ ᱟᱯᱮᱭᱟᱜ ᱠᱩᱠᱞᱤ ᱛᱟᱦᱮᱱᱟ, ᱚᱱᱟ ᱤᱧ ᱯᱮ ᱠᱩᱞᱤ ᱫᱟᱲᱮᱭᱟᱹᱧᱟ ᱱᱚᱣᱟ ᱤᱞᱮᱠᱥᱚᱱ ᱥᱚᱢᱵᱚᱱᱫᱷᱤᱛ, ᱱᱚᱣᱟ ᱵᱤᱫᱷᱟᱱᱥᱚᱵᱷᱟ ᱪᱩᱱᱟᱣ ᱡᱟᱦᱟᱸ 2024 ᱯᱟᱨᱚᱢᱱᱟ ᱥᱮ ᱡᱟᱦᱟᱸ ᱱᱚᱣᱟ MLA election ᱡᱟᱦᱟᱸ 2024 ᱯᱟᱨᱚᱢᱱᱟ, ᱱᱚᱣᱟ ᱨᱮᱱᱟᱜ ᱨᱮᱡᱟᱞᱴ ᱚᱠᱟ ᱞᱮᱠᱟ ᱦᱩᱭᱱᱟ ᱥᱮ ᱵᱷᱳᱴᱤᱝ ᱚᱠᱟ ᱞᱮᱠᱟ ᱦᱩᱭᱱᱟ, ᱚᱱᱟ ᱠᱚ ᱵᱟᱵᱚᱫ ᱛᱮ ᱟᱯᱮ ᱯᱮ ᱠᱩᱞᱤ ᱫᱟᱲᱮᱭᱟᱹᱧᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾